ᱱᱤᱭᱟᱹ ᱤᱭᱩᱴᱩᱵᱽ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ ᱟᱨ ᱥᱟᱭᱤᱰ ᱨᱮ ᱢᱮᱱᱟᱜ ᱵᱮᱞ ᱜᱷᱟᱱᱴᱤ ᱫᱟᱵᱟᱣ ᱛᱟᱵᱚᱱ ᱯᱮ᱾ ᱟᱸᱡᱚᱢ ᱫᱟᱢ ᱜᱚ? ᱦᱮᱸ, ᱟᱸᱡᱚᱢᱮᱫ ᱜᱤᱭᱟᱹᱧ, ᱞᱟᱹᱭ ᱢᱮ᱾ ᱵᱚᱭᱚᱥ ᱠᱚᱦᱚᱸ ᱛᱚ ᱦᱩᱭᱮᱱ ᱛᱟᱢᱟ᱾ ᱚᱱᱮ ᱥᱚᱨᱠᱟᱨ ᱠᱷᱚᱱ ᱡᱟᱦᱟᱸ ᱴᱟᱠᱟ ᱯᱚᱭᱥᱟ ᱠᱚ ᱧᱟᱢ ᱮᱫᱟ, ᱚᱱᱟ ᱫᱚ ᱟᱫᱚ ᱟᱢ ᱫᱚ ᱛᱤᱥ ᱠᱷᱚᱱᱮᱢ ᱧᱟᱢᱟ? ᱵᱚᱭᱚᱥ ᱠᱚᱦᱚᱸ ᱦᱩᱭᱮᱱ ᱛᱟᱢᱟ, ᱱᱤᱛ ᱦᱚᱸ ᱵᱟᱢ ᱧᱟᱢ ᱮᱫᱟ᱾ ᱦᱮᱸ, ᱵᱚᱭᱚᱥ ᱢᱟ ᱛᱚ ᱦᱩᱭ ᱠᱟᱱ ᱛᱤᱧ ᱜᱮ᱾ ᱟᱫᱚ ᱵᱚᱭᱚᱥ ᱦᱩᱭ ᱠᱟᱛᱮ ᱜᱮ ᱦᱩᱭᱩᱜᱼᱟ? ᱥᱚᱨᱠᱟᱨ ᱴᱷᱮᱱ ᱧᱩᱛᱩᱢ ᱠᱚ ᱵᱟᱢ ᱚᱞ ᱦᱚᱪᱚ ᱞᱮᱠᱷᱟᱱ ᱪᱮᱠᱟᱛᱮ ᱦᱩᱭᱩᱜᱼᱟ? ᱚᱱᱟ ᱛᱚ ᱮᱱᱠᱷᱟᱹᱡ ᱛᱮᱫᱚ ᱵᱟᱭ ᱮᱢᱚᱜᱼᱟ ᱥᱚᱨᱠᱟᱨ ᱫᱚ᱾ ᱦᱮᱸ ᱛᱚ, ᱚᱱᱟ ᱜᱮᱛᱚ ᱠᱷᱚᱵᱚᱨ ᱫᱚᱦᱚᱭ ᱢᱮ, ᱪᱮᱫ ᱠᱚᱠᱚ ᱠᱚᱨᱟᱣ ᱮᱫᱟ᱾ ᱦᱟᱹᱱᱤ ᱴᱩᱨᱠᱟᱹᱡ ᱵᱟ ᱧᱮᱞᱮ ᱢᱮ, ᱪᱟᱸᱫᱚ ᱯᱤᱪᱷᱤ ᱯᱚᱭᱥᱟᱭ ᱧᱟᱢ ᱮᱫᱟ᱾ ᱟᱢ ᱦᱚᱸ ᱠᱚᱨᱟᱣ ᱢᱮ, ᱵᱚᱭᱚᱥ ᱠᱚ ᱦᱩᱭᱮᱱ ᱛᱟᱢᱟ, ᱱᱤᱛ ᱦᱚᱸ ᱟᱢ ᱫᱚ ᱵᱟᱢ ᱧᱟᱢ ᱮᱫᱟ ᱯᱚᱭᱥᱟ ᱫᱚ᱾ ᱴᱩᱨᱠᱟᱹ ᱟᱡ ᱵᱟ, ᱩᱱᱤ ᱫᱚ ᱞᱟᱦᱟ ᱠᱷᱚᱱ ᱜᱮ ᱥᱚᱨᱠᱟᱨ ᱴᱷᱮᱱ ᱧᱩᱛᱩᱢᱮ ᱚᱞ ᱦᱚᱪᱚ ᱟᱠᱟᱫᱟ, ᱪᱮᱫᱟᱜ ᱵᱟᱭ ᱧᱟᱢᱟ? ᱥᱚᱨᱠᱟᱨ ᱴᱷᱮᱱ ᱧᱩᱛᱩᱢ ᱠᱚ ᱚᱞ ᱦᱚᱪᱚᱭᱮᱫᱟ, ᱟᱫᱚ ᱟᱢ ᱦᱚᱸ ᱚᱞ ᱦᱚᱪᱚᱭ ᱢᱮ᱾ ᱱᱮᱛᱟᱨ ᱫᱚ ᱵᱚᱭᱚᱥ ᱠᱚᱦᱚᱸ ᱦᱩᱭᱮᱱ ᱛᱟᱢᱟ, ᱠᱟᱹᱢᱤ ᱦᱚᱸᱛᱚ ᱵᱟᱢ ᱠᱟᱹᱢᱤ ᱫᱟᱲᱮᱭᱟᱜ ᱠᱟᱱᱟ ᱦᱟᱢᱟᱞᱟᱜ ᱫᱚ᱾ ᱚᱱᱠᱟ ᱨᱮᱫᱚ ᱥᱚᱝᱥᱟᱨ ᱫᱚ ᱪᱤᱠᱟᱛᱮ ᱪᱟᱹᱞᱩᱜᱼᱟ? ᱪᱤᱠᱟᱛᱮ ᱪᱟᱹᱞᱩᱜ ᱛᱟᱞᱟᱝᱟ ᱥᱚᱝᱥᱟᱨ ᱫᱚ? ᱚᱱᱮ ᱪᱮᱫ ᱠᱚ ᱯᱷᱤᱞᱟᱯ ᱮᱫᱟ ᱥᱮ ᱠᱚ ᱠᱚᱨᱟᱣ ᱮᱫᱟ ᱯᱷᱚᱨᱚᱢ, ᱚᱱᱟ ᱟᱢ ᱦᱚᱸ ᱠᱚᱨᱟᱣ ᱢᱮ, ᱡᱚᱛᱚ ᱦᱚᱲ ᱠᱚ ᱠᱚᱨᱟᱣ ᱮᱫᱟ᱾ ᱦᱳᱭ, ᱦᱳᱭ, ᱛᱤᱦᱤᱧ ᱫᱚᱧ ᱪᱟᱞᱟᱜᱼᱟ, ᱛᱤᱦᱤᱧ ᱫᱚ ᱦᱟᱸᱜ ᱤᱧ ᱟᱹᱜᱩᱭᱟ, ᱛᱤᱦᱤᱧ ᱫᱚ ᱚᱱᱟ ᱯᱷᱚᱨᱚᱢ ᱠᱚᱨᱟᱣ ᱜᱤᱭᱟᱹᱧ ᱦᱟᱸᱜ, ᱵᱟᱝᱠᱷᱟᱱ ᱚᱱᱠᱟ ᱠᱟᱛᱮ ᱜᱮ ᱫᱤᱱᱟᱹᱢ ᱜᱮ ᱵᱟᱝ ᱦᱩᱭᱩᱜ ᱠᱟᱱᱟ᱾ ᱦᱳᱭ, ᱦᱳᱭ, ᱪᱟᱞᱟᱜ ᱢᱮ, ᱱᱚᱝᱠᱟ ᱠᱟᱛᱮ ᱜᱮ ᱠᱚᱨᱟᱣ ᱢᱮ, ᱵᱟᱝᱠᱷᱟᱱ ᱫᱚ ᱵᱟᱝ ᱦᱩᱭᱩᱜᱼᱟ ᱦᱟᱸᱜ ᱱᱮᱥ ᱦᱚᱸ᱾ ᱩᱱᱤ ᱦᱟᱱᱟ ᱠᱩᱞᱦᱤ ᱨᱮᱱ ᱦᱟᱨᱟᱫᱷᱚᱱ ᱵᱟᱹᱵᱩ ᱴᱷᱮᱡ ᱧᱟᱢᱚᱜ ᱠᱟᱱᱟ ᱥᱮ ᱪᱮᱫ ᱚᱱᱟ ᱯᱷᱚᱨᱚᱢ ᱠᱚ, ᱩᱱᱤ ᱴᱷᱮᱱ ᱜᱮ ᱪᱟᱞᱟᱜ ᱢᱮ ᱟᱢ ᱫᱚ᱾ ᱦᱮᱸ ᱛᱚ, ᱪᱟᱞᱟᱣ ᱞᱮᱱ ᱜᱤᱧ, ᱛᱤᱦᱤᱧ ᱫᱚᱧ ᱠᱚᱨᱟᱣ ᱜᱮᱭᱟ ᱦᱟᱸᱜ, ᱵᱟᱝᱠᱷᱟᱱ ᱫᱚ ᱚᱱᱠᱟ ᱠᱟᱛᱮ ᱜᱮ ᱵᱟᱝ ᱦᱩᱭᱩᱜ ᱠᱟᱱᱟ᱾ ᱚᱱᱠᱟ ᱠᱟᱛᱮ ᱜᱮ ᱵᱟᱝᱠᱷᱟᱱ ᱱᱮᱥ ᱦᱚᱸ ᱵᱟᱝ ᱦᱩᱭᱩᱜᱼᱟ᱾ ᱤᱧ ᱪᱟᱞᱟᱣ ᱞᱮᱱ ᱜᱮ᱾ ᱪᱟᱞᱟᱣ ᱞᱮᱱᱟᱹᱧ ᱦᱟᱱᱟ ᱠᱩᱞᱦᱤ ᱦᱟᱨᱟᱫᱷᱚᱱ ᱵᱟᱹᱵᱩ ᱴᱷᱮᱡ᱾ ᱮᱞᱟᱣ ᱦᱮᱡ ᱛᱮᱜᱮᱧ ᱛᱷᱟᱠᱟᱣ ᱮᱱᱟ ᱫᱚᱢᱮ, ᱩᱯᱷ᱾ ᱱᱚᱸᱰᱮ ᱦᱟᱱᱟ ᱠᱩᱞᱦᱤ ᱦᱮᱞᱟᱣ ᱦᱮᱡ ᱛᱮᱜᱮᱢ ᱛᱷᱟᱠᱟᱣ ᱮᱱᱟ? ᱮᱠᱮᱱ ᱜᱮᱢ ᱦᱮᱞᱟᱣ ᱦᱮᱡ ᱮᱱᱟ ᱥᱮ ᱠᱟᱹᱢᱤ ᱦᱩᱭ ᱞᱮᱱ ᱛᱟᱢᱟ? ᱵᱟᱹᱧ ᱧᱟᱢ ᱞᱮᱫᱮᱭᱟ ᱚᱲᱟᱜ ᱨᱮ, ᱚᱲᱟᱜ ᱢᱟᱛᱚᱧ ᱥᱮᱱ ᱞᱮᱱ ᱜᱮ᱾ ᱪᱮᱫ ᱦᱚᱸ ᱟᱢ ᱫᱚ ᱵᱟᱝ ᱫᱷᱮᱪᱟᱢᱟ᱾ ᱚᱠᱟᱭᱮᱱᱟᱭ ᱚᱲᱟᱜ ᱠᱷᱚᱱ ᱫᱚ? ᱵᱟᱢ ᱧᱟᱢ ᱞᱮᱫᱮᱭᱟ? ᱚᱠᱟᱭᱮᱱᱟᱭ ᱚᱲᱟᱜ ᱠᱷᱚᱱ ᱫᱚ? ᱦᱮᱸ, ᱚᱲᱟᱜ ᱨᱮᱱ ᱦᱚᱲᱤᱧ ᱠᱩᱞᱤ ᱠᱮᱫ ᱠᱚᱣᱟ, ᱢᱮᱱ ᱫᱟᱠᱚ ᱯᱮᱲᱟ ᱚᱲᱟᱜ ᱮ ᱪᱟᱞᱟᱣ ᱟᱠᱟᱱᱟ, ᱜᱟᱯᱟᱭ ᱦᱤᱡᱩᱜᱼᱟ᱾ ᱟᱢ ᱫᱟᱨᱟᱭ ᱫᱚ ᱱᱚᱣᱟ ᱠᱚᱫᱚ ᱪᱮᱫ ᱦᱚᱸ ᱵᱟᱝ ᱦᱩᱭᱩᱜᱼᱟ, ᱪᱮᱫ ᱦᱚᱸ ᱵᱟᱝ ᱫᱷᱮᱪᱟᱢᱟ᱾ ᱜᱟᱯᱟ ᱫᱚ ᱤᱧ ᱜᱤᱧ ᱪᱟᱞᱟᱜᱼᱟ, ᱤᱧ ᱜᱤᱧ ᱟᱹᱜᱩᱣᱟᱢᱟ᱾ ᱟᱢ ᱫᱚ ᱪᱮᱫ ᱜᱮ ᱵᱟᱢ ᱫᱟᱲᱮᱭᱟᱜᱼᱟ ᱱᱚᱣᱟ ᱠᱚᱫᱚ᱾ ᱜᱟᱯᱟ ᱤᱧ ᱜᱤᱧ ᱪᱟᱞᱟᱜᱼᱟ, ᱟᱹᱜᱩᱣᱟᱢᱟᱹᱧ᱾ ᱢᱟ ᱛᱚᱵᱮ ᱚᱱᱟ ᱥᱟᱦᱟᱱ ᱜᱮ ᱢᱟᱜ ᱜᱚᱜ ᱠᱟᱜ ᱢᱮ, ᱚᱱᱠᱟ ᱦᱟᱢᱟᱞ ᱠᱟᱹᱢᱤ ᱠᱚᱦᱚᱸ ᱛᱚ ᱵᱟᱢ ᱫᱟᱲᱮᱭᱟᱜ ᱠᱟᱱᱟ᱾ ᱦᱮᱸ ᱛᱚ, ᱫᱮᱱ ᱛᱚᱵᱮ ᱫᱟᱠᱟ ᱜᱤᱧ ᱡᱚᱢ ᱞᱮᱜᱮ᱾ ᱚᱱᱟ ᱥᱟᱦᱟᱱ ᱜᱤᱧ ᱢᱟᱜ ᱜᱚᱜ ᱠᱟᱜᱼᱟ ᱡᱤᱨᱟᱹᱣ ᱡᱤᱨᱟᱹᱣ ᱛᱮ᱾ ᱟᱨ ᱦᱮᱸ, ᱜᱟᱯᱟ ᱜᱮ ᱦᱟᱸᱜ ᱚᱱᱟ ᱯᱷᱚᱨᱚᱢ ᱤᱧ ᱟᱹᱜᱩᱣᱟᱢ ᱠᱟᱱᱟ᱾ ᱱᱮᱥ ᱫᱚ ᱪᱟᱬ ᱛᱮᱜᱮ ᱠᱚᱨᱟᱣ ᱦᱩᱭᱩᱜᱼᱟ, ᱟᱨ ᱵᱟᱝᱠᱷᱟᱱ ᱫᱤᱱ ᱠᱟᱞᱚᱢ ᱞᱮᱠᱟ ᱠᱚᱨᱟᱣ ᱠᱚᱨᱟᱣ ᱛᱮᱜᱮ ᱦᱟᱸᱜ ᱵᱟᱝ ᱠᱚᱨᱟᱜᱼᱟ᱾ ᱟᱢ ᱵᱚᱭᱮᱥ ᱨᱮᱱ ᱡᱚᱛᱚ ᱦᱚᱲ ᱯᱚᱭᱥᱟ ᱠᱚ ᱧᱟᱢ ᱫᱟ ᱪᱟᱸᱫᱚ ᱯᱤᱪᱷᱤ, ᱟᱨ ᱟᱢᱟᱜ ᱢᱟᱛᱚ ᱚᱱᱟ ᱠᱚᱨᱮᱱᱟᱜ ᱢᱟ ᱪᱮᱫ ᱦᱚᱸ ᱵᱟᱹᱱᱩᱜ ᱛᱟᱢ, ᱪᱮᱫ ᱦᱚᱸ ᱵᱟᱢ ᱫᱷᱮᱪᱟ᱾ ᱦᱮᱸ, ᱦᱮᱸ, ᱫᱮᱱ ᱛᱚ ᱫᱟᱠᱟ ᱜᱤᱧ ᱡᱚᱢ ᱞᱮᱜᱮ, ᱜᱟᱯᱟ ᱜᱮ ᱦᱟᱸᱜ ᱯᱷᱚᱨᱚᱢᱮᱢ ᱟᱹᱜᱩᱭᱟ᱾ ᱱᱚᱜᱼᱚᱭ ᱯᱷᱚᱨᱚᱢᱤᱧ ᱟᱹᱜᱩᱣᱟᱫ ᱢᱮᱭᱟ, ᱢᱮᱱ ᱠᱮᱫᱟᱭ ᱱᱚᱣᱟ ᱚᱞ ᱯᱮᱨᱮᱡ ᱠᱟᱛᱮ ᱡᱚᱢᱟ ᱚᱴᱚ ᱠᱟᱜ ᱦᱩᱭᱩᱜᱼᱟ᱾ ᱱᱚᱣᱟ ᱯᱷᱚᱨᱚᱢ ᱠᱟᱜᱚᱡᱽ ᱟᱨᱦᱚᱸ ᱚᱞ ᱯᱮᱨᱮᱡ ᱦᱩᱭᱩᱜᱼᱟ? ᱛᱚᱵᱮ ᱛᱚ ᱟᱨᱚ ᱫᱚᱢᱮ ᱧᱤᱨᱟᱜ ᱦᱩᱭᱩᱜᱼᱟ ᱦᱟᱸᱜ, ᱛᱚᱵᱮ ᱛᱚ ᱦᱩᱭᱩᱜᱼᱟ᱾ ᱦᱮᱸ ᱛᱚ, ᱵᱟᱢ ᱧᱤᱨᱟᱜ ᱠᱷᱟᱱ ᱟᱡ ᱟᱡ ᱛᱮᱜᱮ ᱪᱟᱸᱫᱚ ᱯᱤᱪᱷᱤ ᱯᱚᱭᱥᱟ ᱫᱚᱢ ᱧᱟᱢᱟ? ᱧᱤᱨᱟᱜ ᱫᱚ ᱦᱩᱭᱩᱜ ᱜᱮᱭᱟ᱾ ᱦᱮᱸ, ᱦᱮᱸ, ᱧᱤᱨ ᱫᱚ ᱦᱩᱭᱩᱜ ᱜᱮᱭᱟ᱾ ᱜᱟᱯᱟ ᱜᱮ ᱤᱧ ᱡᱟᱦᱟᱸᱭ ᱴᱷᱮᱡ ᱠᱷᱚᱡ ᱚᱱᱟᱧ ᱚᱞ ᱯᱮᱨᱮᱡ ᱦᱚᱪᱚᱭᱟ ᱯᱷᱚᱨᱚᱢ ᱫᱚ ᱦᱟᱸᱜ᱾ ᱟᱨ ᱦᱮᱸ, ᱢᱮᱱ ᱠᱮᱫᱟᱭ ᱱᱚᱣᱟ ᱯᱷᱚᱨᱚᱢ ᱚᱞ ᱯᱮᱨᱮᱡ ᱠᱟᱛᱮ ᱚᱱᱟ ᱯᱚᱧᱪᱟᱭᱮᱛ ᱨᱮ ᱡᱚᱢᱟ ᱚᱴᱚ ᱠᱟᱜ ᱦᱩᱭᱩᱜᱼᱟ, ᱛᱚᱵᱮ ᱠᱷᱟᱱ ᱜᱮ ᱦᱟᱸᱜ ᱦᱩᱭᱩᱜᱼᱟ᱾ ᱚ, ᱱᱚᱣᱟ ᱟᱨᱚ ᱯᱚᱧᱪᱟᱭᱮᱛ ᱨᱮ ᱡᱚᱢᱟ ᱚᱴᱚ ᱠᱟᱜ ᱦᱩᱭᱩᱜᱼᱟ? ᱚᱠᱚᱭ ᱱᱚᱣᱟ ᱯᱷᱚᱨᱚᱢ ᱫᱚᱞᱟᱝ ᱚᱞ ᱯᱮᱨᱮᱡ ᱚᱪᱚᱭᱮᱭᱟ? ᱟᱞᱟᱝ ᱢᱟᱛᱚ ᱚᱞᱚᱜ ᱯᱟᱲᱦᱟᱣ ᱚᱠᱚᱭ ᱦᱚᱸ ᱵᱟᱞᱟᱝ ᱵᱟᱲᱟᱭ, ᱪᱮᱫ ᱦᱚᱸ ᱵᱟᱞᱟᱝ ᱵᱟᱲᱟᱭᱟ᱾ ᱩᱱᱤ ᱪᱮᱛᱟᱱ ᱢᱩᱪᱟᱹᱫ ᱥᱟᱜᱮᱱ ᱵᱟᱹᱵᱩ ᱴᱷᱮᱱ ᱪᱟᱞᱟᱜ ᱢᱮ, ᱩᱱᱤ ᱫᱚ ᱰᱷᱮᱨ ᱜᱮᱭ ᱚᱞ ᱯᱟᱲᱦᱟᱣ ᱟᱠᱟᱫᱟ᱾ ᱟᱨ ᱟᱵᱚ ᱟᱹᱛᱩ ᱨᱮᱫᱚ ᱚᱱᱠᱟᱱ ᱠᱚᱫᱚ ᱩᱠᱩᱨ ᱠᱚ? ᱩᱱᱤ ᱴᱷᱮᱱ ᱜᱮ ᱪᱟᱞᱟᱜ ᱢᱮ ᱟᱢ ᱫᱚ᱾ ᱦᱳᱭ, ᱴᱷᱤᱠ ᱜᱮᱢ ᱞᱟᱹᱭ ᱠᱟᱫᱟ᱾ ᱩᱱᱤ ᱥᱟᱜᱮᱱ ᱵᱟᱹᱵᱩ ᱴᱷᱮᱱ ᱜᱤᱧ ᱪᱟᱞᱟᱜᱼᱟ᱾ ᱩᱱᱤ ᱜᱮ ᱦᱟᱸᱜ ᱤᱧ ᱚᱞ ᱯᱮᱨᱮᱡ ᱦᱚᱪᱚᱭᱮᱭᱟ ᱯᱷᱚᱨᱚᱢ ᱫᱚ᱾ ᱦᱮᱸ ᱛᱚ, ᱵᱮᱥᱤ ᱵᱟᱝ ᱵᱤᱞᱚᱢ ᱠᱟᱛᱮ ᱵᱚᱨᱚᱝ ᱟᱢ ᱫᱚ ᱱᱤᱛ ᱜᱮ ᱪᱟᱞᱟᱜ ᱢᱮ᱾ ᱫᱩ, ᱚᱞ ᱯᱮᱨᱮᱡ ᱦᱚᱪᱚᱭᱟᱢ, ᱪᱟᱬ ᱛᱮ ᱪᱟᱞᱟᱣ ᱦᱤᱡᱩᱜ ᱢᱮ᱾ ᱦᱮᱸ ᱛᱚ, ᱛᱚᱵᱮᱧ ᱪᱟᱞᱟᱣ ᱞᱮᱱ ᱜᱮ᱾ ᱤᱧ ᱢᱟᱛᱚ ᱚᱱᱠᱟ ᱪᱮᱫ ᱦᱚᱸ ᱵᱟᱹᱧ ᱵᱟᱲᱟᱭᱟ᱾ ᱡᱚᱛᱚ ᱦᱟᱸᱜ ᱮ ᱚᱞ ᱯᱮᱨᱮᱡ ᱠᱟᱜᱼᱟ, ᱡᱚᱛᱚ ᱜᱮ ᱩᱱᱤ ᱜᱮ ᱦᱟᱸᱜ ᱮ ᱠᱚᱨᱟᱣᱟ᱾ ᱤᱧ ᱫᱩᱧ ᱪᱟᱞᱟᱣ ᱞᱮᱱ ᱜᱮ ᱛᱚᱵᱮ᱾ ᱚᱠᱟᱭᱮᱱᱟ ᱯᱮ? ᱚᱲᱟᱜ ᱨᱮ ᱢᱮᱱᱟᱜ ᱯᱮᱭᱟ ᱥᱮ ᱵᱟᱝ? ᱦᱮᱸ, ᱢᱮᱱᱟᱜ ᱞᱮ ᱜᱮᱭᱟ᱾ ᱫᱩᱲᱩᱵ ᱢᱮ ᱢᱟᱨᱟᱝᱵᱟ, ᱱᱚᱛᱮ ᱨᱮᱜᱮ ᱫᱩᱲᱩᱵ ᱢᱮ ᱫᱮᱞᱟ᱾ ᱦᱮᱸ, ᱫᱩᱲᱩᱵ ᱤᱧ᱾ ᱥᱟᱜᱮᱱ ᱵᱟᱹᱵᱩ ᱫᱚᱭ ᱚᱠᱟᱭᱮᱱ ᱛᱟᱯᱮᱭᱟ? ᱥᱟᱜᱮᱱ ᱵᱟᱹᱵᱩ, ᱩᱱᱤ ᱢᱟᱛᱚ ᱥᱮᱛᱟᱜ ᱨᱮᱜᱮ ᱜᱟᱛᱮ ᱥᱟᱶᱛᱮ ᱚᱠᱟ ᱛᱮᱪᱚᱭ ᱪᱟᱞᱟᱣ ᱠᱟᱱᱟ᱾ ᱚᱲᱟᱜ ᱨᱮᱢᱟ ᱩᱠᱩᱨ ᱚᱱᱠᱟ ᱞᱟᱹᱭ ᱦᱚᱸ ᱵᱟᱭ ᱞᱟᱹᱭ ᱦᱚᱴᱚ ᱟᱠᱟᱫᱟ᱾ ᱟᱫᱚ ᱪᱮᱫ ᱮᱢ ᱞᱟᱹᱭᱮᱫ ᱛᱟᱦᱮᱱᱟ? ᱞᱟᱹᱭ ᱢᱮ ᱟᱫᱚ, ᱚᱱᱠᱟ ᱪᱮᱫ ᱮᱢ ᱢᱮᱱᱮᱫ ᱛᱟᱦᱮᱱᱟ? ᱢᱮᱱ ᱫᱚ ᱚᱱᱠᱟ ᱪᱮᱫ ᱦᱚᱸ ᱵᱟᱝ, ᱢᱤᱫᱴᱮᱱ ᱠᱟᱜᱚᱡᱽ ᱤᱧ ᱟᱹᱜᱩ ᱞᱮᱫᱟ, ᱚᱱᱟ ᱜᱮᱭ ᱚᱞ ᱯᱮᱨᱮᱡ ᱠᱟᱜ ᱠᱮᱭᱟ, ᱚᱱᱟ ᱞᱟᱹᱜᱤᱫ ᱜᱤᱧ ᱦᱮᱡ ᱞᱮᱱᱟ᱾ ᱚ, ᱯᱷᱚᱨᱚᱢ ᱮᱢ ᱯᱷᱤᱞᱟᱯ ᱦᱚᱪᱚ ᱠᱮᱭᱟ, ᱚᱱᱟ ᱞᱟᱹᱜᱤᱫ ᱮᱢ ᱦᱮᱡ ᱟᱠᱟᱱᱟ? ᱦᱮᱸ, ᱤᱧ ᱫᱚ ᱚᱱᱟ ᱯᱷᱚᱨᱚᱢ ᱯᱷᱤᱞᱟᱯ ᱞᱟᱹᱜᱤᱫ ᱜᱤᱧ ᱦᱮᱡ ᱟᱠᱟᱱᱟ᱾ ᱦᱤᱡᱩᱜ ᱟᱭ ᱦᱟᱸᱜ ᱩᱱᱤ ᱫᱚ᱾ ᱛᱤᱱᱟᱹᱜ ᱮᱢ ᱫᱩᱲᱩᱵ ᱠᱚᱜᱼᱟ? ᱤᱱᱟᱹᱜ ᱛᱮ ᱟᱢ ᱫᱚ ᱚᱱᱟ ᱟᱞᱮᱭᱟᱜ ᱵᱟᱲᱜᱮ ᱨᱮ ᱥᱟᱦᱟᱱ ᱢᱮᱱᱟᱜᱼᱟ, ᱚᱱᱟ ᱢᱟᱜ ᱜᱚᱜ ᱠᱟᱜ ᱢᱮ᱾ ᱚᱱᱠᱟ ᱜᱮ ᱩᱱᱤ ᱫᱚᱭ ᱫᱟᱬᱟᱱ ᱛᱟᱦᱮᱱᱟ᱾ ᱪᱮᱫ ᱮᱢ ᱢᱮᱛᱟᱭᱟ? ᱚᱠᱟ ᱥᱮᱫ ᱮ ᱪᱟᱞᱟᱣ ᱠᱟᱱᱟ ᱦᱟᱸᱜ ᱜᱟᱛᱮ ᱥᱟᱶᱛᱮ᱾ ᱴᱷᱤᱠᱮ ᱦᱤᱡᱩᱜᱼᱟ᱾ ᱤᱱᱟᱹᱜ ᱛᱮ ᱟᱢ ᱫᱚ ᱥᱟᱦᱟᱱ ᱜᱮ ᱢᱟᱜᱽ ᱢᱮ᱾ ᱤᱱᱟᱹᱜ ᱛᱮᱜᱮ ᱦᱟᱸᱜ ᱮᱢ ᱢᱟᱜ ᱯᱩᱨᱟᱹᱣᱟ᱾ ᱦᱤᱡᱩᱜ ᱠᱟᱱᱟᱭ ᱦᱟᱸᱜ, ᱯᱷᱚᱨᱚᱢ ᱦᱚᱸᱭ ᱯᱷᱤᱞᱟᱯ ᱠᱟᱛᱟᱢᱟ ᱟᱨ ᱦᱟᱸᱜ ᱮᱢ ᱪᱟᱞᱟᱜᱼᱟ᱾ ᱦᱮᱸ, ᱛᱚᱵᱮ ᱤᱱᱟᱹᱜ ᱛᱮ ᱦᱤᱡᱩᱜᱼᱟ ᱦᱟᱸᱜ, ᱤᱱᱟᱹᱜ ᱛᱮ ᱛᱚᱵᱮ ᱥᱟᱦᱟᱱ ᱜᱤᱧ ᱢᱟᱜ ᱞᱮᱜᱮ᱾ ᱩᱠᱩᱨᱤᱡ ᱱᱤᱛ ᱦᱚᱸ ᱵᱟᱭ ᱦᱮᱡ ᱞᱮᱱᱟ ᱥᱟᱜᱮᱱ ᱵᱟᱹᱵᱩ ᱫᱚ? ᱩᱠᱩᱨᱤᱡ ᱱᱤᱛ ᱦᱚᱸ ᱵᱟᱭ ᱧᱮᱞ ᱞᱮᱱᱟ᱾ ᱚᱠᱟ ᱥᱮᱫ ᱪᱚᱭ ᱪᱟᱞᱟᱣᱮᱱ ᱪᱚ, ᱵᱚᱞ ᱠᱷᱮᱞ ᱪᱚᱭ ᱪᱟᱞᱟᱣᱮᱱ, ᱫᱚᱢᱮ ᱜᱮ ᱫᱟᱬᱟᱱᱟ᱾ ᱪᱮᱫ ᱮᱢ ᱢᱮᱛᱟᱭᱟ? ᱟᱢ ᱫᱚ ᱵᱚᱨᱚᱝ ᱜᱟᱯᱟ ᱦᱤᱡᱩᱜ ᱢᱮ, ᱜᱟᱯᱟ ᱦᱟᱸᱜ ᱴᱷᱤᱠᱮ ᱯᱷᱤᱞᱟᱯ ᱠᱟᱛᱟᱢᱟ᱾ ᱦᱮᱸ ᱛᱚᱵᱮ ᱴᱷᱤᱠ ᱜᱮᱭᱟ, ᱜᱟᱯᱟ ᱜᱤᱧ ᱦᱤᱡᱩᱜᱼᱟ᱾ ᱮᱸᱜᱟ ᱛᱮᱱᱟᱜ ᱜᱮ, ᱠᱟᱹᱢᱤ ᱠᱟᱹᱢᱤ ᱛᱤᱧ ᱛᱷᱟᱠᱟᱣ ᱪᱟᱵᱟᱭᱮᱱᱟ᱾ ᱱᱚᱸᱰᱮ ᱱᱚᱝᱠᱟ ᱦᱮᱡ ᱠᱟᱛᱮ ᱱᱩᱱᱟᱹᱜ ᱠᱟᱹᱢᱤ ᱦᱩᱭᱩᱜᱼᱟ, ᱵᱟᱹᱧ ᱵᱷᱟᱹᱵᱤ ᱞᱮᱫᱼᱟ᱾ ᱜᱟᱯᱟ ᱜᱤᱧ ᱦᱤᱡᱩᱜᱼᱟ, ᱤᱧ ᱪᱟᱞᱟᱣ ᱞᱮᱱ ᱜᱮ ᱛᱚᱵᱮ᱾ ᱵᱟᱯ ᱨᱮ, ᱫᱚᱢᱮᱧ ᱛᱷᱟᱠᱟᱣ ᱮᱱᱟ, ᱠᱟᱹᱴᱤᱡ ᱤᱧ ᱡᱤᱨᱟᱹᱣ ᱞᱮᱱ ᱜᱮ᱾ ᱦᱮᱸ, ᱚᱱᱟ ᱪᱮᱛᱟᱱ ᱢᱩᱪᱟᱹ ᱦᱮᱞᱟᱣ ᱦᱮᱡ ᱛᱮᱜᱮᱢ ᱛᱷᱟᱠᱟᱣ ᱮᱱᱟ? ᱠᱟᱹᱢᱤ ᱫᱚ ᱦᱩᱭ ᱞᱮᱱ ᱛᱟᱢᱟ ᱥᱮ ᱵᱟᱝ? ᱮᱱᱟᱱ ᱨᱮᱢ ᱥᱮᱱ ᱟᱠᱟᱱᱟ, ᱯᱷᱤᱞᱟᱯ ᱠᱟᱜ ᱛᱟᱢᱟᱭ ᱥᱮ ᱵᱟᱝ ᱯᱷᱚᱨᱚᱢ ᱫᱚ? ᱩᱱᱟᱹᱜ ᱵᱤᱞᱚᱢ ᱦᱩᱭᱩᱜᱼᱟ? ᱛᱤᱨᱮᱢ ᱥᱮᱱ ᱟᱠᱟᱱᱟ? ᱟᱨ ᱦᱩᱭᱱᱟ ᱠᱟᱹᱢᱤ᱾ ᱤᱧᱟᱹᱜ ᱪᱮᱫ ᱦᱚᱸ ᱠᱟᱹᱢᱤ ᱵᱟᱝ ᱦᱩᱭ ᱞᱮᱱᱟ᱾ ᱥᱟᱜᱮᱱ ᱛᱟᱠᱚ ᱴᱷᱮᱱ ᱦᱮᱞᱟᱣ ᱠᱟᱛᱮ ᱤᱧᱟᱹᱜ ᱠᱟᱡᱮᱨ ᱠᱟᱡᱽ ᱢᱟᱛᱚ ᱪᱮᱫ ᱜᱮ ᱵᱟᱝ ᱦᱩᱭ ᱞᱮᱱᱟ᱾ ᱦᱳ, ᱪᱮᱫ ᱜᱮ ᱵᱟᱝ ᱦᱩᱭ ᱞᱮᱱᱟ ᱠᱟᱡᱮᱨ ᱠᱟᱡᱽ᱾ ᱟᱹᱰᱤ ᱜᱤᱧ ᱞᱟᱸᱜᱟᱭᱮᱱᱟ᱾ ᱚᱱᱮ ᱥᱟᱜᱮᱱ ᱛᱟᱠᱚ ᱴᱷᱮᱡ ᱥᱮᱱ ᱠᱟᱛᱮ ᱚᱱᱟ ᱯᱷᱚᱨᱚᱢ ᱯᱷᱤᱞᱟᱯ ᱞᱟᱹᱜᱤᱫ ᱱᱩᱱᱟᱹᱜ ᱠᱟᱹᱢᱤ ᱦᱩᱭᱩᱜᱼᱟ ᱢᱮᱱᱛᱮ ᱵᱟᱹᱧ ᱵᱷᱟᱹᱵᱤ ᱞᱮᱫᱟ᱾ ᱱᱤᱛ ᱤᱧ ᱵᱩᱡᱽ ᱮᱫᱟ, ᱪᱮᱫᱟᱜ ᱪᱚ ᱚᱞᱚᱜ ᱯᱟᱲᱦᱟᱜ ᱵᱟᱹᱧ ᱥᱮᱬᱟ ᱞᱮᱫ ᱟᱨ ᱜᱤᱫᱽᱨᱟᱹ ᱦᱚᱸ ᱵᱟᱹᱧ ᱥᱮᱬᱟ ᱦᱚᱪᱚ ᱞᱮᱫᱮᱭᱟ᱾ ᱮᱸᱜᱟ ᱛᱮᱱᱟᱜ ᱜᱮ, ᱱᱤᱛᱚᱜ ᱚᱞᱚᱜ ᱯᱟᱲᱦᱟᱜ ᱤᱧ ᱵᱟᱲᱟᱭ ᱞᱮᱠᱷᱟᱡ ᱱᱩᱱᱟᱹᱜ ᱮᱴᱠᱮᱴᱚᱬᱮ ᱨᱮᱫᱚ ᱵᱟᱹᱧ ᱧᱩᱨ ᱠᱚᱜᱼᱟ᱾ ᱱᱤᱛ ᱦᱟᱹᱱᱤᱡ ᱤᱧ ᱵᱩᱡᱷᱟᱹᱣ ᱧᱟᱢ ᱠᱮᱫᱟ, ᱪᱮᱫᱟᱜ ᱪᱚ ᱚᱞᱚᱜ ᱯᱟᱲᱦᱟᱜ ᱵᱟᱹᱧ ᱥᱮᱬᱟ ᱞᱮᱫ ᱟᱨ ᱜᱤᱫᱽᱨᱟᱹ ᱦᱚᱸ ᱵᱟᱹᱧ ᱥᱮᱬᱟ ᱦᱚᱪᱚ ᱞᱮᱫᱮᱭᱟ᱾ ᱥᱮᱬᱟ ᱞᱮᱠᱷᱟᱡ ᱤᱧ ᱱᱤᱛᱚᱜ ᱚᱸᱰᱮ ᱧᱤᱨ ᱥᱮᱱᱚᱜ ᱫᱚ ᱵᱟᱝ ᱦᱩᱭ ᱠᱚᱜ ᱛᱤᱧᱟᱹ ᱠᱟᱹᱢᱤ ᱞᱟᱹᱜᱤᱫ᱾ ᱱᱤᱛ ᱦᱟᱹᱱᱤᱡ ᱤᱧ ᱵᱩᱡᱷᱟᱹᱣ ᱮᱫᱟ, ᱪᱮᱫᱟᱜ ᱪᱚ ᱵᱟᱹᱧ ᱥᱤᱠᱷᱱᱟᱹᱛ ᱞᱮᱱ᱾ ᱛᱚ ᱥᱟᱱᱟᱢ ᱵᱚᱭᱦᱟ ᱠᱚᱴᱷᱮᱱ ᱜᱮ ᱱᱮᱦᱚᱨ ᱛᱟᱦᱮᱱ ᱠᱟᱱᱟ, ᱱᱚᱝᱠᱟ ᱫᱚ ᱵᱟᱵᱚᱱ ᱛᱟᱦᱮᱱ ᱢᱟ, ᱡᱚᱛᱚ ᱦᱚᱲ ᱜᱮᱵᱚᱱ ᱥᱤᱠᱷᱱᱟᱹᱛᱚᱜ ᱢᱟ ᱟᱨ ᱵᱚᱱ ᱥᱤᱠᱷᱱᱟᱹᱛ ᱦᱚᱪᱚ ᱠᱚᱢᱟ᱾ ᱜᱤᱫᱟᱹᱨ ᱯᱤᱫᱟᱹᱨ ᱥᱟᱱᱟᱢ ᱠᱚᱜᱮ ᱵᱚᱱ ᱯᱟᱲᱦᱟᱣ ᱦᱚᱪᱚ ᱠᱚᱢᱟ᱾ ᱚᱞᱚᱜ ᱯᱟᱲᱦᱟᱣ ᱫᱚ ᱜᱤᱫᱽᱨᱟᱹ ᱠᱚᱫᱚ ᱛᱷᱚᱲᱟ ᱨᱮᱦᱚᱸ ᱵᱚᱱ ᱥᱮᱬᱟ ᱦᱚᱪᱚ ᱠᱚᱢᱟ᱾ ᱪᱮᱫᱟᱜ ᱥᱮ ᱱᱤᱭᱟᱹ ᱡᱩᱜᱽ ᱨᱮ ᱚᱞᱚᱜ ᱯᱟᱲᱦᱟᱣ ᱱᱤᱦᱟᱹᱛᱤ ᱞᱟᱹᱠᱛᱤ ᱠᱟᱱ ᱜᱮᱭᱟ᱾ ᱟᱨ ᱦᱮᱸ, ᱱᱚᱣᱟ ᱪᱮᱱᱮᱞ ᱡᱟᱦᱟᱸᱭ ᱠᱚ ᱵᱟᱝ ᱯᱮ ᱥᱟᱵᱥᱠᱨᱟᱭᱤᱵ ᱠᱟᱫᱟ, ᱩᱱᱠᱩ ᱫᱚ ᱞᱚᱜᱚᱱ ᱥᱟᱵᱥᱠᱨᱟᱭᱤᱵ ᱯᱮ, ᱟᱨ ᱡᱟᱦᱟᱸᱭ ᱠᱚᱯᱮ ᱥᱟᱵᱥᱠᱨᱟᱭᱤᱵ ᱠᱟᱫᱟ, ᱩᱱᱠᱩ ᱫᱚ ᱟᱹᱰᱤ ᱟᱹᱰᱤ ᱥᱟᱨᱦᱟᱣ᱾